ᱜᱮᱭᱟ ᱥᱮ, ᱚᱠᱟᱴᱟᱜ ᱜᱟᱡᱟᱲ ᱨᱤᱧ ᱵᱚᱞᱚᱱᱟ ᱤᱧ ᱜᱮ ᱵᱟᱹᱧ ᱵᱟᱲᱟᱭᱟ᱾ ᱟᱵᱚ ᱥᱩᱠᱨᱤ ᱢᱟᱹᱞᱤᱠ ᱫᱚ ᱟᱢ ᱜᱮ, ᱚᱱᱟᱛᱮ ᱟᱢ ᱜᱤᱧ ᱛᱟᱺᱜᱤ ᱠᱟᱜ ᱢᱮᱭᱟ᱾ ᱛᱤᱨᱤᱧ ᱧᱟᱢ ᱠᱮᱜᱼᱟ, ᱟᱨᱦᱚᱸ ᱧᱟᱢ ᱢᱮᱥᱮ᱾ ᱚᱛᱟ ᱛᱮᱜᱮ ᱤᱥᱤᱱᱮᱜᱼᱟ ᱥᱮ ᱪᱮᱫ? ᱤᱧ ᱫᱚ ᱵᱩᱡᱷᱟᱹᱣ ᱵᱟᱝ ᱫᱟᱲᱮᱭᱟᱜ ᱠᱟᱱᱟ᱾ ᱡᱚᱦᱟᱨ ᱜᱮ ᱡᱚᱛᱚ ᱠᱚ, ᱟᱨ ᱛᱮᱦᱮᱧᱟᱜ ᱵᱞᱚᱜ ᱫᱚ ᱛᱟᱵᱚᱱ ᱱᱟᱜ 12:30ᱴᱟ, ᱵᱟᱝ, 1ᱴᱟ ᱦᱩᱭᱱᱟ ᱥᱮ? ᱟᱨ ᱱᱩᱭ ᱫᱚ ᱠᱞᱟᱵᱽ ᱮ ᱪᱟᱞᱟᱣ ᱠᱟᱱ ᱛᱟᱦᱮᱱᱟ ᱛᱚ ᱮᱱᱟᱝ ᱢᱟ, ᱮᱱᱠᱷᱟᱱ ᱥᱮᱛᱟᱜ ᱠᱷᱚᱱᱟᱜ ᱵᱞᱚᱜ ᱵᱟᱝ ᱮᱦᱚᱵ ᱫᱟᱲᱮᱭᱟᱜ ᱱᱟᱹᱧ᱾ ᱟᱨ ᱱᱤᱛᱚᱜ ᱠᱞᱟᱵᱽ ᱠᱷᱚᱱᱟᱜ ᱦᱮᱡ ᱠᱟᱛᱮ ᱫᱟᱠᱟ ᱡᱚᱢ ᱠᱮᱜᱼᱟᱭ, ᱟᱨ ᱚᱱᱮ ᱦᱟᱯᱟ ᱠᱚ ᱧᱟᱢ ᱠᱟᱜ ᱛᱮ ᱪᱟᱞᱟᱜ ᱞᱟᱹᱜᱤᱫ ᱱᱟᱭ ᱯᱳᱞᱴᱨᱤ ᱟᱹᱜᱩ᱾ ᱟᱨ ᱤᱧ ᱫᱚ ᱛᱟᱦᱮᱱ ᱪᱟᱞᱟᱣ ᱞᱮᱱᱟᱹᱧ ᱵᱤᱨ ᱥᱮᱫ, ᱡᱷᱩᱨᱤ ᱠᱚ ᱧᱟᱢ ᱟᱹᱜᱩ ᱠᱮᱜᱼᱟᱹᱧ᱾ ᱱᱩᱭ ᱢᱟ ᱢᱚᱴᱟ ᱥᱟᱦᱟᱱ ᱯᱟᱲᱟᱜ ᱢᱮᱛᱟᱭ ᱠᱟᱹᱱᱟᱹᱧ, ᱵᱟᱝ ᱯᱟᱲᱟᱜ ᱟᱹᱧ ᱠᱟᱱᱟᱭ᱾ ᱟᱨ ᱥᱟᱦᱟᱱ ᱯᱩᱨᱟᱹ ᱪᱟᱵᱟ ᱟᱠᱟᱱ ᱜᱮᱭᱟ ᱛᱚ᱾ ᱮᱱᱠᱷᱟᱱ ᱚᱱᱟ ᱪᱤᱠᱟᱹ ᱵᱤᱨ ᱪᱟᱞᱟᱣ ᱞᱮᱱᱟᱹᱧ᱾ ᱱᱩᱭ ᱯᱳᱞᱴᱨᱤ ᱟᱹᱜᱩ ᱪᱟᱞᱟᱜ ᱠᱟᱱᱟᱭ, ᱪᱟᱵᱟ ᱟᱠᱟᱱᱟ ᱠᱚ᱾ ᱟᱨ ᱤᱧ ᱢᱟ ᱛᱟᱵᱚ ᱛᱮᱦᱮᱧ ᱦᱚᱸ ᱟᱨᱤᱧ ᱩᱢᱩᱜ ᱜᱮᱭᱟ, ᱱᱚᱜᱼᱚᱭ 2ᱴᱟ ᱦᱩᱭ ᱜᱚᱫ ᱮᱱᱟ ᱱᱟᱦᱟᱜ, ᱟᱨ ᱟᱨᱤᱧ ᱩᱢᱩᱜ ᱜᱮᱭᱟ᱾ ᱟᱨ ᱱᱮᱜᱼᱮ ᱛᱚ ᱱᱟᱦᱟᱜ ᱨᱟᱵᱟᱝ ᱫᱤᱱ ᱮᱦᱚᱵ ᱜᱚᱫ ᱮᱱᱟ, ᱛᱚ ᱵᱟᱸᱫᱷ ᱫᱟᱜ ᱢᱟ ᱯᱩᱨᱟᱹ ᱨᱮᱭᱟᱲ ᱜᱮ ᱛᱟᱦᱮᱱᱟ᱾ ᱛᱟᱨᱟᱥᱤᱧ ᱞᱮᱱᱠᱷᱟᱱ ᱩᱢ ᱵᱟᱝ ᱥᱟᱱᱟᱦᱟ᱾ ᱛᱚ ᱛᱮᱦᱮᱧ ᱜᱟᱯᱟ ᱫᱚ ᱩᱱᱟᱹᱜ ᱟᱹᱣᱨᱤ ᱜᱮ ᱵᱩᱡᱷᱟᱹᱜᱼᱟ ᱨᱮᱭᱟᱲ᱾ ᱛᱚ ᱪᱟᱞᱟᱜ ᱟᱹᱧ ᱩᱢᱩᱜ ᱤᱧ ᱦᱚᱸ ᱢᱮᱱᱮᱫ ᱟᱹᱧ, ᱵᱟᱝᱠᱷᱟᱡ ᱨᱮᱭᱟᱲ ᱜᱮ ᱵᱩᱡᱷᱟᱹᱜᱼᱟ ᱱᱟᱦᱟᱜ᱾ ᱮᱠ ᱛᱚ ᱵᱟᱱᱟ ᱦᱚᱲ ᱠᱷᱩᱜ ᱠᱟᱱᱟᱞᱤᱧ, ᱟᱨ ᱟᱡ ᱦᱚᱸ ᱛᱮᱦᱮᱧ ᱵᱟᱝ ᱩᱢ ᱠᱟᱱᱟᱭ, ᱥᱮᱛᱟᱜ ᱨᱮ ᱩᱢᱩᱜ ᱛᱟᱦᱮᱱᱟ ᱩᱱᱫᱤᱱ ᱢᱟ, ᱟᱨ ᱛᱮᱦᱮᱧ ᱫᱚ ᱵᱟᱭ ᱩᱢ ᱠᱟᱱᱟ᱾ ᱟᱨ ᱛᱮᱦᱮᱧᱟᱜ ᱡᱷᱩᱨᱤ ᱛᱟᱵᱚᱱ ᱫᱚ ᱱᱮᱜᱼᱮ ᱱᱤᱱᱟᱹᱜ ᱰᱷᱮᱨ ᱜᱮ᱾ ᱱᱚᱣᱟ ᱫᱚ ᱫᱚᱠᱟᱱ ᱵᱟᱠᱷᱨᱟ ᱟᱨ ᱱᱚᱣᱟ ᱫᱚ ᱚᱲᱟᱜ ᱵᱟᱠᱷᱨᱟ᱾ ᱢᱚᱴᱟ ᱥᱟᱦᱟᱱ ᱵᱟᱹᱱᱩᱜ ᱫᱟᱨᱟᱭ ᱛᱮ ᱤᱧ ᱡᱷᱩᱨᱤ ᱧᱟᱢ ᱯᱟᱲᱟᱣᱟᱹᱧ ᱠᱟᱱᱟ, ᱢᱮᱱᱠᱷᱟᱱ ᱪᱤᱠᱟᱹᱭᱟᱢ, ᱥᱟᱦᱟᱱ ᱫᱚ ᱟᱹᱰᱤ ᱜᱮᱞᱮ ᱚᱵᱷᱟᱵᱟ ᱟᱞᱮ ᱫᱚ᱾ ᱥᱟᱦᱟᱱ ᱢᱟᱱᱮ ᱥᱚᱱᱟ᱾ ᱪᱷᱩᱴᱤ ᱜᱮᱭᱟ ᱠᱚ᱾ ᱟᱨ ᱱᱩᱭ ᱦᱮᱡ ᱠᱟᱱᱟᱭ ᱢᱚᱴᱟ ᱛᱮᱦᱮᱧ ᱫᱚ᱾ ᱟᱨ ᱥᱟᱨᱟ ᱜᱷᱟᱹᱲᱤᱡ ᱥᱠᱩᱞ ᱜᱤᱫᱽᱨᱟᱹ ᱞᱮᱠᱟ ᱧᱮᱞᱚᱜ ᱠᱟᱱᱟ᱾ ᱤᱭᱩᱱᱤᱯᱷᱚᱨᱢ ᱜᱮ ᱦᱚᱨᱚᱜ ᱠᱟᱱᱟ᱾ ᱪᱮᱫᱟᱜ ᱦᱚᱨᱚᱜ ᱠᱟᱱᱟ ᱤᱭᱩᱱᱤᱯᱷᱚᱨᱢ? ᱤᱧᱟᱹᱜ ᱰᱨᱮᱥ ᱠᱟᱹᱴᱤᱡ ᱞᱚᱦᱚᱫ ᱧᱚᱜ ᱠᱟᱱᱟ ᱥᱮ᱾ ᱤᱧᱟᱹᱜ ᱰᱨᱮᱥ ᱦᱚᱨᱚᱜ ᱢᱮ᱾ ᱦᱮᱸ, ᱟᱢᱟᱜ ᱰᱨᱮᱥ ᱤᱧ ᱦᱚᱨᱚᱜᱟ᱾ ᱯᱩᱨᱟᱹ ᱱᱟᱣᱟ ᱵᱟᱞᱟ᱾ ᱵᱟᱝ ᱫᱚᱨᱠᱟᱨ᱾ ᱢᱟᱥᱮ ᱪᱟᱹᱞᱩ ᱫᱟᱲᱮᱭᱟᱜᱼᱟᱢ? ᱤᱧ ᱡᱩᱫᱤᱧ ᱪᱟᱹᱞᱩᱭᱟ ᱥᱮ, ᱚᱠᱟᱴᱟᱜ ᱜᱟᱡᱟᱲ ᱨᱤᱧ ᱵᱚᱞᱚᱱᱟ ᱤᱧ ᱜᱮ ᱵᱟᱹᱧ ᱵᱟᱲᱟᱭᱟ᱾ ᱪᱮᱫ ᱞᱟᱹᱜᱤᱫ? ᱟᱢ ᱪᱟᱹᱞᱩ ᱪᱮᱫ ᱢᱮ, ᱮᱱᱠᱷᱟᱱ ᱡᱟᱦᱟᱸ ᱛᱤᱥ ᱜᱮ ᱪᱟᱞᱟᱜ ᱥᱟᱱᱟᱭᱟ ᱥᱮ, ᱮᱱᱠᱷᱟᱱ ᱟᱢ ᱜᱮ ᱤᱫᱤ ᱦᱚᱪᱚ ᱢᱮᱭᱟᱹᱧ᱾ ᱩᱱᱤ ᱢᱟ ᱵᱟᱝ ᱥᱚᱢᱚᱭᱚᱜᱼᱟ ᱵᱷᱟᱹᱜᱤ ᱛᱮ᱾ ᱤᱱᱟᱹᱜ ᱫᱤᱱ ᱯᱚᱨᱮ ᱤᱧᱟᱹᱜ ᱵᱷᱤᱰᱤᱭᱳ ᱨᱮ, ᱤᱱᱟᱹᱜ ᱫᱤᱱ ᱯᱚᱨᱮ ᱤᱧ ᱥᱟᱞᱟᱜ ᱧᱮᱯᱮᱞᱚᱜ ᱠᱟᱱᱟᱢ᱾ ᱤᱧ ᱦᱚᱸ ᱵᱟᱹᱧ ᱵᱟᱲᱟᱭᱟ᱾ ᱪᱮᱫ ᱞᱟᱜᱟᱜ? ᱚᱠᱟᱨᱮ ᱛᱟᱦᱮᱸ ᱟᱢ? ᱤᱧ ᱜᱮ ᱵᱟᱹᱧ ᱵᱟᱲᱟᱭᱟ᱾ ᱟᱢ ᱜᱮ ᱤᱱᱟᱹᱜ ᱢᱚᱴᱟ ᱟᱢ, ᱜᱟᱹᱰᱤ ᱪᱤᱠᱟᱹᱢ ᱥᱟᱢᱵᱲᱟᱣᱟ? ᱟᱢ ᱜᱮ ᱩᱱᱟᱹᱜ ᱢᱚᱴᱟ ᱟᱢ, ᱪᱤᱠᱟᱹᱢ ᱥᱟᱢᱵᱲᱟᱣᱟ ᱜᱟᱹᱰᱤ? चलो, आगे। चलो। चलो मेरे को। चलो। चलो, आगे क्यों? ᱛᱮᱦᱮᱧ ᱫᱚ ᱫᱟᱜ ᱢᱟᱹᱰᱤ᱾ ᱟᱨ ᱪᱟᱣᱞᱮ ᱢᱚᱱᱥᱟ ᱤᱫᱤ ᱦᱚᱴᱚ ᱠᱟᱜ ᱢᱮ᱾ ᱚᱦᱚᱸ᱾ ᱦᱮᱡ ᱮᱱᱟᱹᱧ ᱪᱮᱫ ᱞᱟᱹᱜᱤᱫ? ᱟᱨ ᱪᱮᱫ, ᱦᱮᱡ ᱮᱱᱟᱹᱧ, ᱤᱧ ᱫᱚᱧ ᱜᱚᱲᱚ ᱟᱢᱟᱹᱧ᱾ ᱟᱨ ᱟᱢ ᱢᱟ ᱱᱚᱜᱼᱚ ᱱᱟᱢ ᱠᱟᱹᱢᱤ ᱠᱟᱱᱟ ᱚᱱᱮ᱾ ᱚᱠᱚᱭᱮᱢ ᱧᱟᱢ ᱠᱟᱜᱼᱟ? ᱤᱧ ᱢᱤᱫᱴᱟᱝ ᱦᱟᱛᱟᱣ ᱢᱮ ᱚᱱᱠᱟᱱᱟᱜ᱾ ᱪᱚᱨᱚᱠ ᱜᱮ ᱧᱮᱞᱚᱜ ᱠᱟᱱᱟ᱾ ᱫᱮ, ᱫᱮ, ᱯᱷᱳᱱ ᱟᱠᱟᱱᱟᱹᱧ᱾ ᱛᱤᱥᱮᱢ ᱦᱟᱛᱟᱣ ᱤᱧᱟ? ᱠᱟᱞᱚᱢ ᱱᱚᱝᱠᱟ ᱡᱚᱠᱷᱚᱡ᱾ ᱵᱟᱝᱠᱷᱟᱡ ᱛᱤᱱ ᱠᱟᱞᱚᱢ ᱨᱮ᱾ ᱛᱮᱦᱮᱧ ᱫᱚ ᱥᱤᱢ ᱠᱚ ᱵᱟᱝ ᱵᱟᱭ ᱟᱠᱟᱫ ᱠᱚ ᱛᱟᱦᱮᱱᱟᱹᱧ, ᱱᱩᱭ ᱜᱮ ᱟᱹᱜᱩᱭᱮᱫ ᱠᱚᱣᱟᱭ ᱚᱱᱟ ᱪᱤᱠᱟᱹ ᱫᱚᱠᱟᱱ ᱠᱷᱚᱱᱟᱜ ᱨᱩᱣᱟᱹᱲ ᱠᱟᱛᱮ᱾ ᱟᱨ ᱤᱧ ᱦᱚᱸ ᱫᱚᱠᱟᱱ ᱪᱟᱞᱟᱣ ᱟᱠᱟᱱ ᱜᱮ ᱛᱟᱦᱮᱱ ᱫᱚᱧ ᱛᱮᱦᱮᱧ ᱫᱚ᱾ ᱥᱤᱢ ᱫᱚ ᱵᱟᱝ ᱜᱚᱡ ᱟᱠᱟᱫ ᱠᱚᱣᱟ, ᱮᱱᱛᱮ ᱨᱮᱦᱚᱸ ᱜᱚᱲᱚ ᱟᱠᱟᱫᱮ ᱜᱤᱭᱟᱹᱧ᱾ ᱥᱤᱢ ᱵᱟᱝ ᱵᱟᱭ, ᱥᱩᱠᱨᱤᱢ ᱫᱟᱠᱟ ᱮᱢ ᱠᱟᱜ ᱠᱚᱣᱟ᱾ ᱥᱩᱠᱨᱤᱧ ᱮᱢ ᱠᱟᱜ ᱠᱚᱣᱟ ᱫᱟᱠᱟ᱾ ᱮᱲᱮ ᱠᱟᱛᱷᱟᱢ ᱞᱟᱹᱭᱮᱫ ᱠᱟᱱᱟ᱾ ᱤᱧ ᱮᱢᱟᱜ ᱠᱚᱣᱟ ᱱᱤᱛᱚᱜ ᱟᱸᱡᱚᱢ᱾ ᱱᱤᱛᱚᱜ ᱜᱮᱢ ᱦᱮᱡ ᱠᱟᱱᱟ ᱫᱚᱠᱟᱱ ᱠᱷᱚᱱᱟᱜ, ᱫᱟᱠᱟ ᱫᱚᱧ ᱮᱢ ᱠᱟᱜ ᱠᱤᱱᱟ, ᱟᱹᱜᱩ ᱵᱟᱹᱧ ᱟᱹᱜᱩ ᱠᱟᱜ ᱠᱤᱱᱟ ᱥᱩᱠᱨᱤ᱾ ᱪᱚ᱾ ᱪᱚ, ᱪᱚ, ᱟᱹᱜᱩ ᱠᱤᱱᱟ ᱞᱟᱝ ᱥᱩᱠᱨᱤ᱾ ᱵᱟᱝᱟ ᱪᱚ, ᱧᱤᱫᱟᱹᱭᱮᱱᱟ ᱩᱱᱠᱤᱱ ᱟᱹᱰᱤ ᱛᱮ ᱮᱠᱞᱟ ᱟᱹᱠᱤᱱ ᱦᱟᱸᱜ ᱵᱟᱠᱷᱟᱱ᱾ ᱥᱩᱠᱨᱤ ᱫᱚ, ᱟᱵᱚ ᱥᱩᱠᱨᱤ ᱢᱟᱹᱞᱤᱠ ᱫᱚ ᱟᱢ ᱜᱮ, ᱚᱱᱟᱛᱮ ᱟᱢ ᱜᱤᱧ ᱛᱟᱺᱜᱤ ᱟᱠᱟᱫ ᱢᱮᱭᱟ᱾ ᱛᱮᱦᱮᱧ ᱫᱟᱠᱟ ᱢᱟ ᱵᱟᱝ ᱪᱚᱸᱫᱟ ᱟᱠᱟᱫ ᱞᱤᱧ, ᱟᱹᱞᱤᱧ ᱵᱟᱨ ᱦᱚᱲ ᱜᱮ ᱢᱮᱱᱟᱜ ᱞᱤᱧᱟ, ᱵᱟᱵᱟ ᱛᱟᱠᱚ ᱡᱚᱛᱚ ᱢᱟᱢᱚ ᱚᱲᱟᱜ᱾ ᱱᱩᱭ ᱵᱤᱞᱤ ᱯᱚᱥᱟ ᱜᱮ ᱟᱢᱞᱮᱴ ᱵᱮᱱᱟᱣ ᱞᱮ ᱠᱟᱱᱟᱞᱤᱧ᱾ ᱪᱮᱫ ᱞᱮᱠᱟ ᱴᱷᱚᱴᱚ ᱠᱮᱜᱼᱟ᱾ ᱪᱮᱠᱟᱱ ᱜᱮᱭᱟ? ᱟᱨ ᱪᱮᱫ ᱫᱷᱩᱛᱤ ᱧᱟᱢ ᱠᱟᱜ ᱚᱱᱟ ᱫᱚ? ᱱᱚᱣᱟ ᱚᱱᱛᱮ ᱨᱤᱧ ᱧᱟᱢ ᱠᱮᱜᱼᱟ᱾ ᱚᱱᱛᱮ ᱨᱤᱧ ᱧᱟᱢ ᱠᱮᱜᱼᱟ᱾ ᱟᱨᱦᱚᱸ ᱧᱟᱢ ᱢᱮᱥᱮ᱾ ᱵᱟᱢ ᱵᱟᱲᱟᱭᱟ ᱟᱢ ᱫᱚ, ᱵᱟᱢ ᱵᱟᱲᱟᱭᱟ? ᱵᱟᱹᱧ ᱵᱟᱲᱟᱭᱟ᱾ ᱤᱧ ᱯᱚᱥᱟᱜ ᱛᱟᱦᱮᱱᱟ᱾ ᱩᱠᱩᱨᱮᱢ ᱯᱚᱥᱟᱜᱮᱜᱼᱟ? ᱢᱚᱞᱚᱝ ᱨᱮᱠᱚ ᱯᱚᱥᱟᱜᱟ᱾ ᱪᱚᱞᱚ, ᱵᱮᱱᱟᱣ ᱞᱟᱹᱜᱤᱫ ᱞᱤᱧ ᱱᱤᱛᱚᱜ ᱫᱚ᱾ ᱟᱡ ᱚᱸᱰᱮ ᱯᱚᱥᱟᱜ ᱠᱮᱜᱼᱟᱭ, ᱤᱧ ᱱᱤᱛᱚᱜ ᱥᱮᱸᱜᱮᱞ ᱡᱩᱞ ᱞᱟᱹᱜᱤᱫ ᱯᱟᱹᱨᱤ ᱯᱟᱹᱨᱤ ᱠᱟᱹᱢᱤ ᱢᱮᱱ ᱠᱟᱫᱤᱧ᱾ ᱚᱛᱟ ᱛᱮᱜᱮ ᱤᱥᱤᱱᱮᱜᱼᱟ ᱥᱮ ᱪᱮᱫ, ᱤᱧ ᱫᱚ ᱵᱩᱡᱷᱟᱹᱣ ᱵᱟᱝ ᱫᱟᱲᱮᱭᱟᱜ ᱠᱟᱱᱟ᱾ ᱚᱱᱟ ᱪᱚᱴᱯᱚᱴᱮ ᱞᱮᱠᱟ ᱪᱷᱩᱴᱟᱹᱣ ᱠᱟᱱᱟᱭ ᱟᱞᱴᱤ ᱯᱟᱞᱴᱤ, ᱟᱨ ᱨᱟᱹᱜᱤ ᱛᱮᱢᱟ ᱮᱠᱫᱚᱢ ᱪᱤᱠᱟᱹ ᱪᱟᱵᱟᱜ ᱠᱟᱱ ᱛᱮ᱾ ᱠᱩᱥᱱᱤ, ᱚᱱᱟ ᱥᱟᱵ ᱮᱢ ᱵᱟᱲᱟᱭᱟ ᱥᱮ ᱵᱟᱝ? ᱠᱩᱥᱱᱤ ᱥᱟᱵ ᱦᱚᱸ ᱞᱚᱜᱮ ᱤᱥᱤᱱ ᱢᱮ ᱢᱟ᱾ ᱤᱥᱤᱱᱟ ᱪᱚ, ᱨᱚᱸᱜᱚᱜ ᱠᱟᱱᱟ᱾ ᱨᱚᱸᱜᱚᱜ ᱠᱟᱱᱟ᱾ ᱪᱚ᱾ ᱧᱮᱞᱚᱜ ᱠᱟᱱᱟ᱾ ᱡᱟᱹᱥᱛᱤ ᱠᱚ ᱟᱞᱚᱢ ᱫᱟᱞᱟᱞ ᱵᱟᱲᱟᱭᱟ᱾ ᱪᱮᱫ ᱞᱮᱠᱟᱢ ᱧᱮᱞᱚᱜ ᱠᱟᱱᱟ? ᱪᱚ, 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 ᱫᱟᱠᱟ ᱢᱮ ᱪᱚ᱾ ᱛᱮᱦᱮᱧ ᱥᱤᱢ ᱦᱚᱸ ᱵᱟᱢ ᱜᱚᱡ ᱟᱠᱟᱫ ᱠᱚᱣᱟ ᱛᱚ, ᱚᱱᱟ ᱨᱮᱜᱮ ᱤᱧᱮᱢ ᱤᱯᱤᱞ ᱵᱟᱲᱟᱧ ᱠᱟᱱᱟ᱾ ᱥᱤᱢ ᱴᱷᱮᱱ ᱤᱭᱟᱹ ᱛᱟᱦᱮᱱᱟ᱾ ᱥᱤᱢ ᱴᱷᱮᱱ ᱨᱟᱹᱜᱤᱢ ᱡᱷᱟᱲᱟᱣ ᱛᱟᱦᱮᱱᱟ, ᱠᱷᱮᱛᱮ ᱠᱷᱮᱛᱮᱢ ᱥᱟᱢᱟᱜ ᱠᱚ ᱛᱟᱦᱮᱱᱟ, ᱱᱤᱛᱚᱜ ᱤᱧ ᱴᱷᱮᱱ ᱡᱷᱟᱲᱟᱣ ᱥᱟᱱᱟᱭᱮᱫ ᱢᱮᱭᱟ ᱵᱟ? ᱱᱚᱛᱮ ᱟᱢ ᱠᱷᱮᱛᱮ ᱠᱷᱮᱛᱮᱢ ᱥᱟᱢᱟᱜ᱾ ᱠᱷᱮᱛᱮ ᱠᱷᱮᱛᱮ ᱱᱚᱰᱮ ᱴᱷᱮᱠᱟᱣ ᱢᱮᱭᱟ᱾ ᱱᱤᱛᱚᱜ ᱫᱚ ᱱᱟᱦᱟᱜ ᱡᱚᱛᱚ ᱠᱤᱪᱷᱩ ᱞᱤᱧ ᱵᱮᱱᱟᱣ ᱠᱮᱜᱼᱟ, ᱱᱚᱜᱼᱚᱭ ᱛᱚᱨᱟ ᱱᱚᱜᱼᱚᱭ ᱱᱤᱝᱠᱟ ᱛᱮ ᱛᱟᱦᱮᱸ ᱠᱟᱱᱟ᱾ ᱡᱚᱛᱚ ᱠᱤᱪᱷᱩ ᱫᱚ ᱪᱮᱫ ᱠᱚ? ᱢᱟᱱᱮ ᱵᱤᱞᱤ ᱡᱟᱦᱟᱸ ᱞᱤᱧ ᱵᱮᱱᱟᱣᱮᱫ ᱛᱟᱦᱮᱱᱟ ᱥᱮ, ᱚᱱᱟ ᱫᱚᱞᱤᱧ ᱵᱮᱱᱟᱣ ᱦᱩᱭ ᱠᱮᱜᱼᱟ ᱱᱟᱦᱟᱜ᱾ ᱢᱟᱱᱮ ᱡᱟᱦᱟᱸ ᱞᱤᱧ ᱚᱢᱞᱮᱴ ᱞᱤᱧ ᱵᱮᱱᱟᱣᱮᱫ ᱛᱟᱦᱮᱱᱟ, ᱚᱱᱟ ᱫᱚ ᱱᱟᱦᱟᱜ ᱞᱤᱧ ᱵᱮᱱᱟᱣ ᱦᱩᱭ ᱠᱮᱜᱼᱟ᱾ ᱛᱚ ᱱᱚᱜᱼᱚᱭ ᱱᱟᱦᱟᱜ ᱞᱤᱧ ᱦᱟᱹᱴᱤᱧ ᱟᱠᱟᱫᱟ, ᱤᱧ ᱫᱚ ᱠᱟᱹᱴᱤᱡ ᱤᱧ ᱰᱷᱮᱨ ᱧᱚᱜ ᱟᱠᱟᱱᱟ, ᱱᱩᱭ ᱫᱚᱧ ᱠᱚᱢ ᱧᱚᱜ ᱟᱠᱟᱫᱮᱭᱟ, ᱪᱮᱫᱟᱜ ᱥᱮ ᱦᱩᱰᱤᱧ ᱦᱩᱰᱤᱧ ᱦᱚᱲ ᱧᱚᱜ ᱠᱟᱱ ᱜᱮᱭᱟ᱾ ᱦᱩᱰᱤᱧ ᱫᱚ ᱵᱟᱝ, ᱱᱩᱭ ᱫᱚ ᱡᱩᱢᱲᱤ ᱜᱮ ᱡᱩᱢᱲᱤᱭᱟ, ᱦᱟᱹᱴᱤᱧ ᱛᱮᱜᱮ ᱠᱚᱢ ᱦᱟᱹᱴᱤᱧ ᱠᱟᱜ ᱠᱟᱹᱴᱤᱡ᱾ ᱦᱮᱸ᱾ ᱟᱨ ᱢᱟ ᱛᱚᱵᱮ ᱴᱷᱤᱠ ᱜᱮᱭᱟ, ᱤᱧ ᱫᱚᱧ ᱡᱚᱢ ᱞᱮᱛᱟᱢ ᱫᱟᱜ ᱢᱟᱹᱰᱤ, ᱮᱱᱟᱝ ᱥᱟᱨᱮᱡᱟᱜ ᱫᱟᱠᱟ ᱪᱚᱸᱫᱟ ᱢᱟ᱾ ᱟᱨ ᱪᱮᱫᱟᱜ ᱫᱟᱠᱟ ᱪᱚᱸᱫᱟ ᱢᱟ ᱟᱹᱲᱤᱥᱮᱱ ᱛᱟᱹᱞᱤᱧᱟ᱾ ᱟᱹᱲᱤᱥ ᱠᱟᱛᱷᱟ ᱵᱟᱝᱟ, ᱦᱮᱸ ᱥᱮ, ᱥᱩᱠᱨᱤ ᱦᱩᱰᱤᱧ ᱜᱮᱭᱟ ᱠᱤᱱ ᱛᱟᱞᱮ ᱟᱨ ᱫᱚᱢᱮ ᱜᱮ ᱵᱮᱥᱤᱜ ᱠᱟᱱᱟ ᱫᱟᱠᱟ, ᱛᱚ ᱪᱮᱫᱟᱜ ᱜᱤᱰᱤ ᱠᱟᱜ ᱟᱢ? ᱮᱱᱠᱷᱟᱱ ᱱᱚᱣᱟ ᱜᱮ ᱡᱚᱢ ᱟᱞᱟᱝ ᱢᱮᱛᱟᱭ ᱠᱟᱹᱱᱟᱹᱧ, ᱵᱟᱨ ᱦᱚᱲ ᱜᱮᱭᱟᱞᱟᱝ, ᱛᱚ ᱡᱩᱫᱤ ᱵᱟᱢ ᱡᱚᱢ ᱠᱷᱟᱱ ᱟᱢ ᱫᱚ ᱛᱟᱦᱮᱱ ᱢᱮ ᱨᱮᱸᱜᱮᱡ ᱛᱮᱜᱮ, ᱤᱧ ᱫᱚ ᱵᱷᱤᱱᱟᱹ ᱠᱟᱛᱮ ᱫᱚ ᱟᱨ ᱵᱟᱝ ᱪᱚᱸᱫᱟ ᱟᱢᱟᱹᱧ᱾ ᱱᱩᱭ ᱫᱚ ᱯᱮ ᱫᱤᱱ ᱦᱚᱸ ᱚᱱᱟ ᱵᱟᱥᱠᱮ ᱫᱟᱠᱟ ᱜᱮ ᱡᱚᱢ ᱦᱚᱪᱚ ᱢᱮᱭᱟ, ᱞᱟᱹᱭᱟᱢ ᱠᱟᱹᱱᱟᱹᱧ᱾ ᱟᱨ ᱥᱮᱛᱟᱜᱟᱜ ᱠᱟᱱᱟ, ᱯᱮ ᱫᱤᱱ ᱫᱚ ᱵᱟᱭ ᱦᱩᱭ ᱠᱟᱱᱟ᱾ ᱚᱱᱠᱟ ᱛᱮᱜᱮ ᱢᱤᱫ ᱵᱟᱹᱞᱴᱤᱱ ᱫᱟᱠᱟ ᱛᱟᱞᱮ ᱵᱟᱧᱪᱟᱣ ᱞᱮᱱᱟ, ᱚᱱᱟ ᱦᱚᱸ ᱥᱩᱠᱨᱤ ᱦᱚᱸ ᱵᱟᱹᱠᱤᱱ ᱡᱚᱢᱮᱜᱼᱟ ᱡᱟᱹᱥᱛᱤ ᱵᱟᱥᱠᱮᱭᱟᱜ ᱦᱚᱸ, ᱮᱱᱠᱷᱟᱱ ᱚᱱᱟ ᱦᱚᱲ ᱜᱮᱞᱮ ᱮᱢᱟ ᱠᱚ ᱠᱟᱱᱟ, ᱚᱱᱟ ᱦᱚᱸ ᱫᱟᱜ ᱛᱮᱫ ᱥᱟᱞᱟᱜ ᱤᱫᱤᱭᱮᱫᱼᱟ ᱠᱚ᱾ ᱛᱚ ᱪᱮᱫᱟᱜ ᱩᱱᱟᱹᱜ ᱰᱷᱮᱨ ᱵᱮᱥᱤᱭᱟᱢ? ᱚᱱᱟ ᱠᱷᱟᱹᱛᱤᱨ᱾ ᱟᱨ ᱵᱟᱝᱢᱟ ᱟᱹᱰᱤ ᱠᱤᱥᱟᱹᱬ ᱦᱚᱲ ᱠᱟᱱᱟᱭ ᱛᱚ, ᱚᱱᱟᱛᱮ ᱚᱱᱠᱟᱭ ᱢᱮᱱᱮᱜᱼᱟ᱾ ᱯᱟᱠᱟ ᱫᱚᱞᱟᱱ ᱨᱮ ᱢᱮᱱᱟᱢᱟ, ᱵᱟᱢ ᱴᱷᱤᱠᱟᱹᱭᱟ? ᱪᱮᱫ? ᱯᱟᱠᱟ ᱫᱚᱞᱟᱱ ᱨᱮ ᱢᱤᱱᱟᱹᱧᱟ? ᱦᱚᱸ, ᱚᱱᱟ ᱞᱟᱹᱜᱤᱫ ᱫᱤᱱ ᱥᱮᱛᱟᱜ ᱛᱚᱨᱟᱧ ᱪᱤᱠᱤᱡᱚᱜ ᱠᱟᱱᱟ᱾ ᱩᱱᱟᱹᱜ ᱪᱤᱠᱥᱤ, ᱢᱟᱱᱮ ᱪᱮᱫ ᱯᱟᱠᱟ ᱚᱲᱟᱜ ᱥᱮ? ᱟᱹᱛᱤᱞ᱾ ᱥᱮᱨᱮᱧ ᱢᱮ᱾ ᱛᱚ ᱢᱟ ᱛᱚᱵᱮ ᱠᱷᱟᱱ ᱱᱤᱛᱚᱜ ᱫᱟᱠᱟ ᱠᱚᱫᱚ ᱞᱤᱧ ᱡᱚᱢ ᱵᱟᱲᱟ ᱠᱮᱜᱼᱟ ᱟᱨ ᱱᱤᱛᱚᱜ ᱫᱚ ᱡᱟᱹᱯᱤᱫ ᱥᱟᱱᱟᱭᱮᱫ ᱞᱤᱧᱟ ᱟᱨ ᱱᱩᱭ ᱫᱚ ᱡᱟᱹᱯᱤᱫ ᱞᱮ ᱢᱮᱱᱫᱟ, ᱦᱚᱦᱚ ᱵᱮᱨᱮᱫ ᱟᱠᱟᱫᱤᱧ ᱟᱨ ᱱᱤᱛᱚᱜ ᱫᱚ ᱛᱮᱦᱮᱧᱟᱜ ᱵᱞᱚᱜ ᱱᱚᱰᱮ ᱜᱮᱞᱤᱧ ᱢᱩᱪᱟᱹᱫᱮᱜᱼᱟ᱾ ᱱᱤᱛᱚᱜ ᱜᱮ ᱫᱟᱠᱟᱧ ᱡᱚᱢ ᱩᱴᱷᱟᱹᱣ ᱠᱟᱱᱟ᱾ ᱮᱴᱟᱜ ᱤᱧ ᱡᱟᱹᱯᱤᱫ ᱞᱮᱫ, ᱫᱩᱫᱲᱩᱢ ᱟᱛᱮᱢ ᱡᱚᱡᱚᱢ ᱠᱟᱱ ᱛᱟᱦᱮᱸ ᱫᱚ᱾ ᱟᱢ ᱡᱟᱹᱯᱤᱫ ᱞᱮᱜᱼᱟ ᱯᱟᱞᱮ᱾ ᱛᱚ ᱴᱷᱤᱠ ᱜᱮᱭᱟ, ᱢᱟ ᱡᱚᱦᱟᱨ ᱜᱮ᱾ ᱛᱮᱦᱮᱧᱟᱜ ᱵᱷᱤᱰᱤᱭᱳ ᱫᱚ ᱱᱚᱰᱮ ᱜᱮᱞᱤᱧ ᱢᱩᱪᱟᱹᱫᱮᱜᱼᱟ᱾ ᱟᱨ ᱦᱤᱲᱤᱧ ᱦᱤᱲᱤᱧ ᱛᱮ ᱠᱚᱢᱮᱱᱴ ᱠᱟᱜ ᱛᱟᱵᱚᱱ ᱯᱮ ᱱᱟᱦᱟᱜ, ᱟᱨ ᱩᱭᱦᱟᱹᱨ ᱧᱚᱜ ᱠᱟᱛᱮ ᱞᱟᱭᱤᱠ ᱛᱟᱵᱚᱱ ᱯᱮ ᱱᱟᱦᱟᱜ, ᱟᱨ ᱡᱟᱹᱥᱛᱤ ᱧᱚᱜ ᱫᱩᱞᱟᱹᱲ ᱮᱢ ᱠᱟᱛᱮ ᱥᱟᱵᱥᱠᱨᱟᱭᱤᱵ ᱠᱟᱜ ᱛᱟᱵᱚᱱ ᱯᱮ ᱱᱟᱦᱟᱜ᱾ ᱛᱚ ᱢᱟ ᱛᱚᱵᱮ ᱠᱷᱟᱱ ᱜᱮ ᱡᱚᱦᱟᱨ ᱜᱮ ᱟᱹᱞᱤᱧ ᱯᱟᱥᱴᱟ ᱥᱮᱫ ᱠᱷᱚᱱ ᱞᱟᱥᱟᱲᱦᱮᱫ ᱚᱱᱟ ᱫᱚ ᱚᱠᱚᱭᱟᱜ ᱰᱟᱭᱞᱚᱜ ᱮᱢ ᱞᱟᱹᱭᱮᱜᱼᱟ? ᱤᱧᱟᱹᱜ ᱜᱮ᱾ ᱟᱨ ᱚᱠᱚᱭᱟᱜ ᱤᱧ ᱞᱟᱹᱭᱟ? ᱪᱮᱫ ᱟᱢᱟᱜ ᱜᱮ? ᱥᱮ ᱟᱢᱟᱜ ᱠᱟᱱᱟ? ᱵᱮᱥ ᱴᱷᱤᱠ ᱞᱟᱹᱭ ᱢᱮᱥᱮ᱾ ᱵᱮᱥ ᱴᱷᱤᱠ᱾ ᱦᱳᱭ ᱛᱚ ᱴᱷᱤᱠ ᱜᱮᱭᱟ᱾ ᱦᱮᱸ, ᱴᱷᱤᱠ ᱜᱮᱭᱟ᱾